ᱥᱟᱱᱛᱟᱞ ᱦᱚᱯᱚᱱ ᱠᱚ ᱱᱤᱛᱚᱜ ᱟᱠᱚᱣᱟᱜ ᱫᱤᱥᱚᱢ ᱨᱮ ᱟᱹᱰᱤ ᱡᱟᱞᱟ ᱨᱮ, ᱟᱠᱚᱣᱟᱜ ᱚᱛ ᱦᱟᱥᱟ ᱵᱟᱧᱪᱟᱣ ᱞᱟᱹᱜᱤᱫ ᱛᱮ ᱫᱤᱥᱚᱢ ᱦᱚᱲ ᱴᱷᱮᱱ ᱠᱚ ᱨᱟᱜ ᱱᱮᱦᱚᱨᱚᱜ ᱠᱟᱱᱟ᱾ ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱟᱞᱤ GRD news ᱨᱮ᱾ ᱤᱧ ᱜᱮ ᱥᱤᱵᱩ ᱦᱮᱢᱵᱨᱚᱢ᱾ ᱱᱤᱛᱚᱜ ᱢᱤᱫ ᱠᱷᱚᱵᱚᱨ ᱡᱟᱦᱟᱸ ᱧᱮᱞ ᱦᱤᱡᱩᱜ ᱠᱟᱱᱟ, ᱧᱮᱞ ᱟᱹᱜᱩ ᱠᱟᱱᱟ, ᱡᱟᱦᱟᱸ ᱫᱚ ᱵᱚᱱ ᱵᱟᱲᱟᱭ ᱞᱮᱭᱟ, ᱡᱷᱟᱲᱠᱷᱚᱸᱰ ᱯᱚᱱᱚᱛ ᱨᱮᱭᱟᱜ ᱫᱮᱣᱜᱷᱚᱨ ᱡᱤᱞᱟ ᱨᱮ ᱢᱮᱱᱟᱜ ᱟᱠᱟᱫ ᱡᱟᱹᱥᱤᱰᱤ ᱥᱩᱨ ᱨᱮ ᱵᱟᱹᱵᱩᱰᱤ ᱟᱛᱳ ᱨᱮᱭᱟᱜ ᱢᱤᱫ ᱜᱷᱚᱴᱚᱱ, ᱡᱟᱦᱟᱸ ᱫᱚ ᱠᱳᱢᱯᱟᱱᱤ ᱦᱚᱛᱮᱛᱮ ᱥᱟᱱᱛᱟᱞ ᱟᱹᱫᱤᱵᱟᱹᱥᱤ ᱠᱚᱣᱟᱜ ᱦᱚᱲᱟᱜ ᱡᱟᱢᱤᱱ ᱡᱟᱦᱟᱸ ᱨᱮᱡ ᱦᱚᱪᱚᱜ ᱠᱟᱱ ᱠᱚ, ᱡᱟᱦᱟᱸ ᱨᱮ ᱯᱷᱮᱠᱴᱨᱤ ᱵᱮᱱᱟᱜ ᱧᱩᱛᱩᱢ ᱛᱮ ᱱᱤᱛᱚᱜ ᱚᱸᱰᱮᱱ ᱠᱚ ᱦᱚᱲ ᱫᱤᱥᱚᱢ ᱦᱚᱲ ᱴᱷᱮᱱ ᱠᱚ ᱨᱟᱜ ᱱᱮᱦᱚᱨᱚᱜ ᱠᱟᱱᱟ ᱡᱮ ᱡᱮᱞᱮᱠᱟ ᱠᱟᱛᱮ ᱨᱮᱜᱮ ᱟᱞᱮᱭᱟᱜ ᱚᱛ ᱦᱟᱥᱟ ᱵᱟᱧᱪᱟᱣ ᱨᱮ ᱜᱚᱲᱚ ᱟᱞᱮ ᱯᱮ᱾ ᱱᱚᱣᱟ ᱤᱫᱤᱛᱮ ᱱᱤᱛᱚᱜ ᱟᱹᱰᱤ ᱪᱤᱱᱛᱟᱹ ᱨᱮ ᱢᱮᱱᱟᱜ ᱟᱠᱟᱫ ᱠᱚᱣᱟ, ᱡᱟᱦᱟᱸ ᱫᱚ ᱡᱟᱹᱥᱤᱰᱤ ᱥᱩᱨ ᱨᱮ ᱢᱮᱱᱟᱜ ᱟᱠᱟᱫ ᱵᱟᱹᱵᱩᱰᱤ ᱟᱛᱳ ᱨᱮᱱ ᱥᱟᱱᱛᱟᱞ ᱦᱚᱲ ᱠᱚ᱾ ᱱᱤᱛᱚᱜ ᱩᱱᱠᱩ ᱫᱤᱥᱚᱢ ᱦᱚᱲ ᱴᱷᱮᱱ ᱠᱚ ᱨᱟᱜ ᱱᱮᱦᱚᱨᱚᱜ ᱠᱟᱱᱟ ᱡᱮ ᱫᱮᱞᱟ 1 ᱢᱟᱨᱪ 2026 ᱦᱤᱞᱳᱜ ᱦᱮᱡ ᱠᱟᱛᱮ ᱟᱞᱮ ᱜᱚᱲᱚ ᱟᱞᱮ ᱯᱮ ᱡᱮ ᱚᱠᱟ ᱞᱮᱠᱟᱛᱮ ᱟᱞᱮᱭᱟᱜ ᱚᱛ ᱦᱟᱥᱟ ᱞᱮ ᱵᱟᱧᱪᱟᱣ ᱫᱟᱲᱮ᱾ ᱱᱚᱣᱟ ᱤᱫᱤᱛᱮ ᱩᱱᱠᱩ ᱫᱤᱥᱚᱢ ᱦᱚᱲ ᱴᱷᱮᱱ ᱠᱚ ᱨᱟᱜ ᱱᱮᱦᱚᱨᱚᱜ ᱠᱟᱱᱟ᱾ ᱫᱟᱨᱟᱭ ᱠᱟᱱ 1 ᱢᱟᱨᱪ 2026 ᱦᱤᱞᱳᱜ ᱫᱮᱣᱜᱷᱚᱨ ᱡᱤᱞᱟ ᱨᱮᱭᱟᱜ ᱡᱟᱹᱥᱤᱰᱤ ᱥᱩᱨ ᱨᱮ ᱢᱮᱱᱟᱜ ᱟᱠᱟᱫ ᱵᱟᱹᱵᱩᱰᱤ ᱟᱛᱳ ᱨᱮ ᱢᱤᱫ ᱢᱟᱨᱟᱝ ᱥᱟᱱᱛᱟᱞ ᱦᱚᱲ ᱠᱚ ᱢᱤᱫ ᱥᱟᱨᱡᱚᱢ ᱜᱤᱨᱟᱹ ᱟᱛᱮ ᱦᱚᱲ ᱠᱚ ᱰᱷᱟᱹᱨᱣᱟᱹ ᱟᱛᱮ ᱠᱚ ᱱᱮᱣᱛᱟ ᱵᱟᱨᱛᱤᱭᱮᱫ ᱠᱚᱣᱟ ᱡᱮ ᱫᱮᱞᱟ ᱦᱤᱡᱩᱜ ᱯᱮ ᱫᱟᱨᱟᱭ ᱠᱟᱱ 1 ᱢᱟᱨᱪ 2026 ᱦᱤᱞᱳᱜ ᱟᱨ ᱨᱮᱡ ᱚᱪᱚᱜ ᱠᱟᱱ ᱚᱛ ᱦᱟᱥᱟ ᱨᱩᱠᱷᱤᱭᱟᱹ ᱜᱚᱲᱚ ᱟᱞᱮ ᱯᱮ᱾ ᱫᱤᱥᱚᱢ ᱦᱚᱲ ᱴᱷᱮᱱ ᱠᱚ ᱨᱟᱜ ᱨᱚᱫᱚᱱᱚᱜ ᱠᱟᱱᱟ᱾ ᱢᱟ ᱮᱱᱠᱷᱟᱱ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱟᱨ ᱤᱱᱟᱹ ᱦᱤᱞᱳᱜ ᱡᱟᱦᱟᱸ ᱱᱮᱰᱟᱣ ᱟᱠᱟᱫ ᱠᱚ ᱫᱮᱣᱜᱷᱚᱨ ᱡᱤᱞᱟ ᱨᱮ ᱢᱮᱱᱟᱜ ᱟᱠᱟᱫ ᱡᱟᱹᱥᱤᱰᱤ ᱥᱩᱨ ᱨᱮ ᱵᱟᱹᱵᱩᱰᱤ ᱟᱛᱳ ᱨᱮ ᱜᱟᱫᱮᱞ ᱜᱟᱫᱮᱞ ᱫᱤᱥᱚᱢ ᱦᱚᱲ ᱠᱚ ᱥᱮᱴᱮᱨ ᱠᱟᱛᱮ ᱚᱸᱰᱮᱱ ᱠᱚ ᱦᱚᱲᱟᱜ ᱚᱛ ᱦᱟᱥᱟ ᱵᱟᱧᱪᱟᱣ ᱞᱟᱹᱜᱤᱫ ᱛᱮ ᱜᱚᱲᱚ ᱟᱠᱚ ᱞᱟᱹᱜᱤᱫ ᱫᱚᱢᱮᱞ ᱫᱚᱢᱮᱞ ᱥᱮᱴᱮᱨᱚᱜ ᱢᱟ᱾ ᱚᱸᱰᱮᱱ ᱠᱚ ᱦᱚᱲ ᱱᱚᱣᱟ ᱤᱫᱤ ᱛᱮ ᱟᱹᱰᱤ ᱠᱚ ᱨᱟᱜ ᱱᱮᱦᱚᱨᱮᱜᱼᱟ᱾ ᱚᱱᱟᱜᱮ ᱫᱮᱞᱟ ᱵᱚᱱ ᱧᱮᱞ ᱥᱟᱸᱜᱮ ᱞᱮᱜᱮ ᱟᱨ ᱤᱱᱟᱹ ᱦᱤᱞᱳᱜ ᱵᱚᱱ ᱥᱮᱴᱮᱨᱚᱜ ᱢᱟ᱾ ᱟᱯᱮ ᱫᱤᱥᱚᱢ ᱯᱮᱲᱟ ᱠᱚ ᱡᱚᱦᱟᱨ᱾ ᱟᱞᱮ ᱪᱷᱳᱴᱟ ᱢᱟᱱᱤᱯᱩᱨ ᱵᱟᱵᱩᱰᱤ ᱨᱮᱱ 16 ᱟᱱᱟ ᱨᱮᱭᱟᱛ ᱟᱯᱮ ᱫᱤᱥᱚᱢ ᱯᱮᱲᱟ ᱠᱚᱞᱮ ᱟᱯᱮ ᱴᱷᱮᱱ ᱞᱮ ᱨᱟᱜ ᱫᱟᱞᱮ, ᱱᱮᱦᱚᱨ ᱫᱟᱞᱮ ᱡᱮ ᱟᱞᱮ 1 ᱛᱟᱹᱨᱤᱠᱷ, 1 ᱢᱟᱨᱪ 2026 ᱨᱚᱵᱤᱵᱟᱨ ᱦᱤᱞᱳᱜ ᱫᱤᱥᱚᱢ ᱵᱟᱹᱭᱥᱤ ᱞᱮ ᱫᱚᱦᱚ ᱟᱠᱟᱫ᱾ ᱟᱯᱮ ᱫᱤᱥᱚᱢ ᱯᱮᱲᱟ ᱠᱚ ᱱᱚᱣᱟ ᱥᱳᱥᱟᱞ ᱢᱤᱰᱤᱭᱟ ᱠᱮ ᱢᱟᱫᱷᱭᱚᱢ ᱛᱮᱞᱮ ᱵᱟᱲᱟᱭ ᱦᱚᱪᱚᱭᱮᱫ ᱯᱮᱭᱟ ᱡᱮ ᱠᱤ ᱢᱮᱱᱛᱮ ᱱᱚᱣᱟ ᱫᱤᱥᱚᱢ ᱵᱟᱹᱭᱥᱤ ᱫᱚᱦᱚ ᱠᱟᱜ ᱞᱮ ᱡᱮ 1 ᱛᱟᱹᱨᱤᱠᱷ ᱟᱯᱮ ᱦᱮᱡ ᱥᱮᱴᱮᱨᱚᱜ ᱛᱟᱵᱚᱱ ᱯᱮ ᱟᱨ ᱟᱞᱮ ᱜᱚᱲᱚ ᱡᱮ ᱱᱚᱣᱟ ᱡᱟᱭᱜᱟ ᱡᱚᱢᱤᱱ ᱵᱟᱧᱪᱟᱣ ᱨᱮ ᱜᱚᱲᱚ ᱟᱞᱮ ᱯᱮ᱾